ᱱᱚᱰᱮ ᱱᱩᱱᱟᱹᱜ ᱥᱟᱺᱜᱤᱧ ᱠᱷᱚᱱ, ᱯᱨᱟᱭ 500 ᱠᱤᱞᱳᱢᱤᱴᱟᱨ ᱦᱩᱭᱩᱜᱼᱟ, ᱱᱩᱱᱟᱹᱜ ᱥᱟᱺᱜᱤᱧ ᱠᱷᱚᱱ ᱱᱚᱰᱮ ᱵᱟᱥ ᱛᱮ, ᱢᱟᱱᱮ ᱢᱤᱢᱤᱫᱴᱟᱝ ᱦᱚᱲᱟᱜ 700 ᱴᱟᱠᱟ ᱮᱢ ᱠᱟᱛᱮ ᱵᱷᱟᱲᱟ ᱜᱮ ᱠᱷᱟᱹᱞᱤ, ᱚᱱᱟ ᱦᱚᱠ ᱟᱹᱭᱫᱟᱹᱨ ᱵᱟᱧᱪᱟᱣ ᱞᱟᱹᱜᱤᱫ, ᱦᱚᱠ ᱟᱹᱭᱫᱟᱹᱨ ᱧᱟᱢ ᱞᱟᱹᱜᱤᱫ ᱛᱮᱦᱮᱧ ᱟᱵᱚᱨᱮᱱ ᱱᱩᱠᱩ ᱠᱷᱮᱨᱣᱟᱞ ᱵᱚᱭᱦᱟ ᱜᱚᱲᱚ ᱠᱚ ᱮᱢ ᱮᱫᱟ᱾ ᱱᱚᱣᱟ ᱫᱚ ᱱᱚᱣᱟ ᱵᱟᱥ ᱛᱮ ᱡᱟᱦᱟᱸᱭ ᱠᱚ ᱦᱮᱡ ᱟᱠᱟᱱᱟ, ᱩᱱᱠᱩ ᱠᱚ ᱦᱤᱡᱩᱜ ᱠᱟᱱᱟ᱾ ᱱᱚᱣᱟ ᱫᱚ ᱡᱟᱦᱟᱸ ᱵᱚᱱ ᱧᱮᱞ ᱫᱟᱲᱮᱭᱟᱜ ᱠᱟᱱᱟ ᱱᱚᱛᱮ ᱠᱷᱚᱱ ᱫᱚ᱾ ᱛᱮᱦᱮᱧ ᱡᱟᱦᱟᱸ ᱱᱚᱣᱟ ᱨᱟᱱᱤ ᱨᱟᱥᱢᱚᱱᱤ ᱨᱳᱰ ᱨᱮ ᱡᱟᱦᱟᱸ ᱥᱮ ᱵᱤᱠᱠᱷᱳᱵᱷ ᱥᱚᱢᱟᱵᱮᱥ ᱦᱩᱭᱩᱜ ᱠᱟᱱᱟ, ᱢᱮᱱᱮᱫ ᱨᱟᱸᱜᱟᱣᱱᱟ ᱡᱷᱟᱢᱮᱞᱟᱭ, ᱚᱱᱟ ᱨᱟᱸᱜᱟᱣᱱᱟ ᱡᱷᱟᱢᱮᱞᱟᱭ ᱨᱮ ᱦᱮᱡ ᱥᱮᱴᱮᱨ ᱦᱩᱭ ᱠᱟᱱᱟ᱾ ᱢᱮᱱᱠᱷᱟᱱ ᱠᱷᱟᱹᱞᱤ ᱴᱨᱮᱱ ᱜᱟᱹᱰᱤ ᱛᱮᱫᱚ ᱵᱟᱝ, ᱱᱚᱰᱮ ᱫᱚ ᱟᱭᱢᱟ ᱵᱟᱥ ᱜᱟᱹᱰᱤ ᱦᱚᱸ ᱦᱮᱡ ᱟᱠᱟᱱᱟ᱾ ᱱᱚᱣᱟ ᱚᱠᱟ ᱚᱠᱟ ᱴᱷᱟᱶ ᱠᱷᱚᱱ ᱦᱮᱡ ᱟᱠᱟᱱᱟ, ᱚᱱᱟ ᱜᱮ ᱠᱟᱹᱴᱤᱡ ᱵᱚᱱ ᱛᱩᱝᱠᱷᱤ ᱛᱚᱞᱟᱥ ᱠᱚᱣᱟ᱾ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ, ᱟᱭᱢᱟ ᱜᱚᱴᱟᱝ ᱵᱟᱥ, ᱟᱭᱢᱟ ᱜᱚᱴᱟᱝ ᱵᱟᱥ ᱱᱚᱰᱮ ᱛᱤᱸᱜᱩ ᱢᱮᱱᱟᱜ ᱟᱠᱟᱫᱟ᱾ ᱱᱚᱰᱮ ᱛᱮᱦᱮᱧ ᱱᱚᱜᱼᱚᱭ ᱡᱮ ᱥᱟᱺᱜᱤᱧ ᱠᱷᱚᱱ, ᱩᱱᱟᱹᱜ ᱥᱟᱺᱜᱤᱧ ᱠᱷᱚᱱ ᱠᱚ ᱦᱤᱡᱩᱜ ᱠᱟᱱᱟ᱾ ᱟᱪᱪᱷᱟ ᱵᱟᱹᱵᱩ, ᱚᱠᱟ ᱠᱷᱚᱱ ᱯᱮ ᱦᱮᱡ ᱠᱟᱱᱟ ᱟᱯᱮ ᱫᱚ? ᱟᱞᱮ ᱠᱚᱨᱱᱚᱥᱩᱵᱚᱨᱱᱚ ᱠᱷᱚᱱ᱾ ᱢᱟᱱᱮ ᱚᱠᱟ ᱰᱤᱥᱴᱨᱤᱠᱴ ᱠᱟᱱᱟ? ᱢᱩᱨᱥᱤᱫᱟᱵᱟᱫᱽ᱾ ᱢᱩᱨᱥᱤᱫᱟᱵᱟᱫᱽ᱾ ᱱᱚᱰᱮ ᱵᱚᱱ ᱟᱸᱡᱚᱢ ᱠᱮᱫᱟ ᱡᱮ ᱢᱩᱨᱥᱤᱫᱟᱵᱟᱫᱽ ᱰᱤᱥᱴᱨᱤᱠᱴ ᱠᱷᱚᱱ ᱠᱚ ᱦᱮᱡ ᱠᱟᱱᱟ᱾ ᱜᱚᱢᱠᱮ, ᱟᱢᱟᱜ ᱩᱯᱨᱩᱢ ᱞᱟᱹᱭ ᱛᱟᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱯᱚᱱ ᱴᱩᱰᱩ᱾ ᱟᱪᱪᱷᱟ᱾ ᱦᱮᱸ, ᱟᱨ ᱟᱹᱛᱩ ᱫᱚ ᱦᱩᱭᱩᱜ ᱠᱟᱱᱟ ᱢᱚᱱᱤᱜᱨᱟᱢ, ᱥᱟᱜᱚᱨ ᱫᱤᱜᱷᱤ ᱵᱞᱚᱠ, ᱢᱩᱨᱥᱤᱫᱟᱵᱟᱫᱽ ᱰᱤᱥᱴᱨᱤᱠᱴ᱾ ᱟᱞᱮ ᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱥᱮᱫ ᱠᱷᱚᱱ᱾ ᱱᱚᱰᱮ ᱵᱚᱱ ᱵᱟᱲᱟᱭ ᱠᱮᱫᱟ ᱡᱮ ᱯᱚᱪᱷᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱᱟᱜ ᱡᱟᱦᱟᱸ ᱥᱚᱝᱜᱚᱴᱷᱚᱱ, ᱟᱹᱫᱤᱵᱟᱹᱥᱤ ᱚᱨᱜᱟᱱᱟᱭᱡᱮᱥᱚᱱ ᱨᱮᱱᱟᱜ ᱡᱟᱦᱟᱸ ᱥᱚᱝᱜᱚᱴᱷᱚᱱ, ᱱᱚᱰᱮ 46ᱴᱤ ᱯᱨᱟᱭ ᱥᱚᱝᱜᱚᱴᱷᱚᱱ ᱢᱮᱱᱟᱜ ᱟᱠᱟᱫ ᱠᱚᱣᱟ᱾ ᱛᱤᱱᱟᱹᱜ ᱜᱟᱱ ᱯᱮ ᱦᱮᱡ ᱟᱠᱟᱱᱟ? ᱦᱮᱡ ᱠᱟᱱᱟᱞᱮ ᱟᱞᱮ ᱵᱟᱨᱭᱟ ᱜᱟᱹᱰᱤ ᱛᱮ ᱯᱮᱨᱮᱡ᱾ ᱵᱟᱨᱭᱟ ᱜᱟᱹᱰᱤ ᱛᱮ? ᱟᱪᱪᱷᱟ, ᱟᱪᱪᱷᱟ, ᱦᱮᱸ᱾ ᱮᱨᱯᱚᱨᱮ ᱱᱚᱜᱼᱚᱭ ᱡᱮ ᱵᱟᱨᱭᱟ ᱜᱟᱹᱰᱤ ᱛᱮᱯᱮ ᱦᱮᱡ ᱠᱟᱱᱟ, ᱢᱟᱱᱮ ᱛᱤᱱᱟᱹᱜ ᱥᱟᱸᱜᱮ? ᱵᱟᱨᱭᱟ ᱜᱟᱹᱰᱤ ᱛᱚ ᱴᱳᱴᱟᱞ ᱛᱤᱱᱟᱹᱜ ᱯᱮ ᱦᱩᱭᱩᱜ ᱠᱟᱱᱟ? 200 ᱜᱟᱱ, 200 ᱪᱮᱛᱟᱱ᱾ 200 ᱪᱮᱛᱟᱱ᱾ ᱟᱯᱮ ᱱᱚᱜᱼᱚᱭ ᱯᱮ ᱦᱮᱡ ᱟᱠᱟᱱ ᱫᱚ, ᱢᱤᱢᱤᱫᱴᱟᱝ ᱦᱚᱲᱟᱜ ᱛᱚ ᱢᱤᱫᱴᱟᱝ ᱠᱷᱚᱨᱪᱟ ᱢᱮᱱᱟᱜᱼᱟ, ᱦᱮᱸ ᱥᱮ? ᱱᱚᱣᱟ ᱠᱷᱚᱨᱪᱟ ᱫᱚ ᱚᱠᱟ ᱠᱷᱚᱱ ᱯᱮ ᱵᱚᱦᱚᱱ ᱮᱫᱟ? ᱟᱯᱱᱟᱨ ᱠᱷᱚᱡ ᱜᱮ᱾ ᱵᱟᱦ, ᱟᱯᱱᱟᱨ ᱠᱷᱚᱱ᱾ ᱛᱤᱱᱟᱹᱜ ᱦᱚᱲ ᱯᱤᱪᱷᱩ ᱛᱤᱱᱟᱹᱜ ᱧᱩᱨ ᱠᱟᱱ ᱛᱟᱯᱮᱭᱟ? ᱦᱚᱲ ᱯᱤᱪᱷᱩ 500 ᱪᱮᱛᱟᱱ᱾ 500 ᱪᱮᱛᱟᱱ᱾ ᱟᱵᱟᱨ ᱱᱚᱰᱮ ᱡᱚᱢ ᱧᱩ ᱫᱚ? ᱡᱚᱢ ᱧᱩ ᱫᱚ ᱵᱷᱤᱱᱟᱹ ᱜᱮᱭᱟ? ᱦᱮᱸ, ᱟᱞᱟᱫᱟ᱾ ᱟᱞᱟᱫᱟ, ᱟᱞᱟᱜᱽ ᱟᱞᱟᱜᱽ᱾ ᱟᱫᱚ ᱯᱮ ᱤᱥᱤᱱ ᱮᱫᱟ ᱥᱮ ᱮᱢᱱᱤ ᱜᱮ ᱡᱟᱦᱟᱸ ᱠᱚᱨᱮ ᱯᱮ ᱡᱚᱢ ᱮᱫᱟ? ᱵᱟᱝ, ᱤᱥᱤᱱ ᱠᱮᱫᱟᱞᱮ, ᱚᱱᱟ ᱫᱚ ᱟᱞᱮ ᱠᱚᱨᱮᱱ ᱜᱮ ᱢᱮᱱᱟᱜ ᱠᱟᱜ ᱠᱚᱣᱟ᱾ ᱟᱪᱪᱷᱟ, ᱟᱪᱪᱷᱟ᱾ ᱤᱥᱤᱱ ᱠᱚ ᱠᱚᱜᱮ᱾ ᱛᱟᱦᱚᱞᱮ ᱱᱚᱰᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱱᱚᱜᱼᱚᱭ ᱛᱮᱦᱮᱧ ᱡᱟᱦᱟᱸ ᱱᱚᱜᱼᱚᱭ ᱟᱹᱫᱤᱵᱟᱹᱥᱤ ᱠᱚᱣᱟᱜ ᱥᱚᱝᱜᱚᱴᱷᱚᱱ ᱱᱚᱜᱼᱚᱭ ᱡᱮ ᱢᱤᱫ ᱟᱠᱟᱱᱟ ᱠᱚ, ᱤᱭᱩᱱᱟᱭᱴᱮᱰ ᱚᱞ ᱟᱹᱫᱤᱵᱟᱹᱥᱤ ᱚᱨᱜᱟᱱᱟᱭᱡᱮᱥᱚᱱ ᱧᱩᱛᱩᱢ ᱠᱟᱛᱮ ᱡᱟᱦᱟᱸ ᱢᱤᱫ ᱟᱠᱟᱱᱟ, ᱚᱱᱟ ᱨᱮᱱᱟᱜ ᱪᱤᱛᱟᱹᱨ ᱱᱚᱰᱮ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱛᱮᱦᱮᱧ ᱱᱚᱰᱮ ᱱᱩᱱᱟᱹᱜ ᱥᱟᱺᱜᱤᱧ ᱠᱷᱚᱱ, ᱯᱨᱟᱭ 500 ᱠᱤᱞᱳᱢᱤᱴᱟᱨ ᱦᱩᱭᱩᱜᱼᱟ, ᱱᱩᱱᱟᱹᱜ ᱥᱟᱺᱜᱤᱧ ᱠᱷᱚᱱ ᱱᱚᱰᱮ ᱵᱟᱥ ᱛᱮ, ᱢᱟᱱᱮ ᱢᱤᱢᱤᱫᱴᱟᱝ ᱦᱚᱲᱟᱜ ᱱᱚᱣᱟ 700 ᱴᱟᱠᱟ ᱮᱢ ᱠᱟᱛᱮ, ᱚᱱᱟ ᱫᱚ ᱢᱤᱫ ᱵᱷᱟᱲᱟ ᱜᱮ ᱠᱷᱟᱹᱞᱤ᱾ ᱚᱱᱟ ᱥᱟᱶ ᱥᱟᱶᱛᱮ ᱟᱨᱚ ᱡᱟᱦᱟᱸ ᱠᱷᱚᱨᱪᱟ ᱢᱮᱱᱟᱜᱼᱟ, ᱡᱚᱢ ᱧᱩ ᱨᱮᱱᱟᱜ ᱠᱷᱚᱨᱪᱟ ᱢᱮᱱᱟᱜᱼᱟ, ᱚᱱᱟ ᱦᱚᱸ ᱚᱱᱟ ᱫᱚ ᱟᱞᱟᱜᱽ ᱜᱮᱭᱟ᱾ ᱟᱞᱟᱜᱽ ᱜᱮᱭᱟ, ᱦᱮᱸ᱾ ᱛᱟᱦᱚᱞᱮ ᱱᱩᱱᱟᱹᱜ ᱠᱷᱚᱨᱪᱟ ᱠᱟᱛᱮ ᱦᱚᱸ ᱛᱮᱦᱮᱧ ᱱᱚᱰᱮ ᱟᱵᱚᱣᱟᱜ ᱡᱟᱦᱟᱸ ᱦᱚᱠ ᱟᱹᱭᱫᱟᱹᱨ ᱵᱟᱧᱪᱟᱣ ᱞᱟᱹᱜᱤᱫ, ᱦᱚᱠ ᱟᱹᱭᱫᱟᱹᱨ ᱧᱟᱢ ᱞᱟᱹᱜᱤᱫ ᱛᱮᱦᱮᱧ ᱟᱵᱚᱨᱮᱱ ᱱᱩᱠᱩ ᱠᱷᱮᱨᱣᱟᱞ ᱵᱚᱭᱦᱟ ᱠᱚ, ᱟᱹᱫᱤᱵᱟᱹᱥᱤ ᱵᱚᱭᱦᱟ ᱠᱚ, ᱥᱟᱱᱛᱟᱲ ᱵᱚᱭᱦᱟ ᱠᱚ ᱛᱮᱦᱮᱧ ᱠᱚ ᱜᱚᱲᱚ ᱠᱚ ᱮᱢ ᱮᱫᱟ᱾ ᱱᱚᱣᱟ ᱜᱮ ᱛᱮᱦᱮᱧ ᱟᱞᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ ᱜᱚᱢᱠᱮ᱾ ᱟᱹᱰᱤ ᱟᱭᱢᱟ᱾ ᱦᱮᱸ, ᱡᱚᱦᱟᱨ ᱜᱮ᱾